ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ, ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱱᱟᱦᱟᱜ ᱟᱞᱮ ᱟᱹᱛᱩ ᱨᱮ ᱯᱟᱛᱟ, ᱯᱨᱚᱛᱷᱚᱢ ᱵᱟᱨ ᱦᱩᱭᱩᱜ ᱠᱟᱱᱟ ᱱᱟᱦᱟᱜ ᱱᱚᱣᱟ ᱯᱟᱛᱟ ᱫᱚ ᱱᱟᱦᱟᱜ ᱟᱞᱮ ᱟᱹᱛᱩ ᱨᱮ᱾ ᱱᱮᱥ ᱜᱮ ᱱᱟᱦᱟᱜ ᱳᱯᱮᱱᱤᱝ ᱟᱠᱟᱱᱟ᱾ ᱛᱚ ᱛᱤᱱᱟᱹᱜ ᱦᱚᱲ ᱠᱚ ᱡᱟᱣᱨᱟ ᱟᱠᱟᱱᱟ ᱱᱟᱦᱟᱜ, ᱫᱮᱞᱟᱧ ᱫᱮᱠᱷᱟᱣ ᱟᱯᱮ ᱛᱟᱵᱚᱣᱟ᱾ ᱵᱟᱵᱟ ᱦᱤᱡᱩᱜ ᱢᱮ᱾ ᱱᱮᱛᱟᱨᱟᱱ ᱤᱧ ᱵᱟᱵᱟ ᱚᱵᱷᱤᱡᱤᱛ ᱢᱟᱱᱰᱤ᱾ ᱟᱫᱚ ᱱᱟᱦᱟᱜ ᱱᱮᱥ ᱜᱮ ᱱᱟᱦᱟᱜ ᱯᱩᱭᱞᱩ ᱯᱟᱛᱟᱜ ᱠᱟᱱᱟ ᱥᱮ, ᱛᱟᱨᱯᱚᱨᱮ ᱦᱟᱹᱛᱤ ᱠᱚ ᱦᱮᱡ ᱟᱠᱟᱱᱟ ᱟᱞᱮ ᱥᱮᱱ ᱫᱚᱢᱮ᱾ ᱱᱚᱜᱼᱚᱭ ᱱᱚᱰᱮ ᱱᱚᱜᱼᱚᱭ ᱯᱟᱛᱟ ᱯᱮ ᱧᱮᱞᱮᱜᱼᱟ, ᱟᱨ ᱱᱟᱛᱮ ᱫᱚ ᱱᱟᱦᱟᱜ ᱵᱤᱨ ᱯᱩᱨᱟᱹ ᱢᱮᱱᱟᱜᱼᱟ᱾ ᱟᱫᱚ ᱱᱟᱦᱟᱜ ᱦᱟᱹᱛᱤ ᱢᱮᱱᱟᱜ ᱠᱚᱣᱟ ᱱᱟᱦᱟᱜ᱾ ᱱᱚᱣᱟ ᱫᱚ ᱟᱞᱮ ᱟᱹᱛᱩ ᱦᱟᱱᱟ ᱫᱷᱟᱨᱮ, ᱱᱚᱛᱮ ᱨᱮ ᱢᱤᱫᱴᱟᱝ ᱵᱤᱨ ᱢᱮᱱᱟᱜᱼᱟ, ᱚᱱᱛᱮ ᱨᱮ ᱱᱟᱦᱟᱜ ᱢᱮᱱᱟᱜ ᱠᱚᱣᱟ ᱞᱟᱹᱭᱮᱫᱼᱟ ᱠᱚ᱾ ᱛᱚ ᱚᱱᱟ ᱠᱷᱟᱹᱛᱤᱨ ᱱᱟᱦᱟᱜ ᱦᱚᱲ ᱫᱚ ᱦᱤᱡᱩᱜ ᱠᱟᱱᱟ ᱠᱚ, ᱥᱮᱱᱚᱜ ᱠᱟᱱᱟ ᱠᱚ, ᱠᱷᱟᱹᱞᱤ ᱦᱮᱡ ᱠᱟᱛᱮ ᱠᱚ ᱧᱮᱞᱮᱜᱼᱟ, ᱧᱮᱞ ᱵᱟᱲᱟ ᱠᱟᱛᱮ ᱟᱹᱰᱤ ᱞᱚᱜᱚᱱ ᱜᱮᱠᱚ ᱨᱩᱣᱟᱹᱲ ᱠᱟᱱᱟ᱾ ᱟᱵᱚ ᱥᱟᱶᱛᱟ ᱨᱮᱱᱟᱜ ᱮᱱᱮᱡ ᱥᱮᱨᱮᱧ, ᱟᱵᱚ ᱡᱩᱫᱤ ᱵᱟᱵᱚᱱ ᱮᱱᱮᱡ ᱥᱮᱨᱮᱧᱟ, ᱛᱟᱦᱚᱞᱮ ᱚᱠᱚᱭ ᱮᱱᱮᱡ ᱥᱮᱨᱮᱧᱟᱭ? ᱟᱵᱚᱣᱟᱜ ᱮᱱᱮᱡ ᱥᱮᱨᱮᱧ ᱜᱮ ᱟᱵᱚᱣᱟᱜ ᱩᱯᱨᱩᱢ ᱫᱚ᱾ ᱟᱵᱚᱣᱟᱜ ᱩᱯᱨᱩᱢ ᱞᱟᱹᱜᱤᱫ ᱛᱮ ᱚᱞ ᱯᱟᱲᱦᱟᱣ ᱥᱟᱶᱛᱮ ᱮᱱᱮᱡ ᱥᱮᱨᱮᱧ ᱦᱚᱸ ᱫᱚᱨᱠᱟᱨ᱾ ᱤᱱᱟᱹᱠᱷᱟᱱ ᱫᱚ ᱟᱵᱚ ᱥᱟᱶᱛᱟ ᱨᱮ ᱪᱮᱫ ᱞᱮᱠᱟ ᱮᱱᱮᱡ ᱥᱮᱨᱮᱧ ᱢᱮᱱᱟᱜᱼᱟ, ᱚᱱᱟ ᱠᱚ ᱦᱚᱲ ᱠᱚ ᱵᱟᱰᱟᱭ ᱫᱟᱲᱮᱭᱟᱜᱼᱟ ᱡᱮ ᱱᱚᱣᱟ ᱫᱚ ᱥᱟᱱᱛᱟᱲ ᱥᱟᱶᱛᱟ ᱨᱮᱱᱟᱜ ᱮᱱᱮᱡ ᱥᱮᱨᱮᱧ ᱠᱟᱱᱟ᱾ ᱟᱨ ᱱᱚᱰᱮ ᱱᱟᱦᱟᱜ ᱡᱟᱦᱟᱱᱟᱜ ᱟᱞᱮ ᱟᱹᱛᱩ ᱨᱮ ᱯᱟᱛᱟ ᱦᱩᱭᱮᱱ ᱫᱚ, ᱱᱚᱰᱮ ᱱᱟᱦᱟᱜ ᱟᱞᱮᱭᱤᱡ ᱯᱩᱲᱥᱤ ᱯᱮᱲᱟ ᱱᱟᱦᱟᱜ, ᱟᱨ ᱱᱩᱭᱟᱜ ᱜᱚᱲᱚ ᱥᱚᱯᱚᱦᱚᱫ ᱛᱮᱜᱮ ᱱᱟᱦᱟᱜ ᱱᱚᱰᱮ ᱯᱟᱛᱟ ᱦᱩᱭᱩᱜ ᱠᱟᱱᱟ ᱱᱟᱦᱟᱜ᱾ ᱛᱚ ᱩᱱᱤ ᱜᱮᱵᱚᱱ ᱠᱩᱞᱤ ᱞᱮᱜᱮ ᱱᱟᱦᱟᱜ ᱪᱮᱫ ᱮ ᱞᱟᱹᱭᱟ ᱟᱵᱚ ᱱᱚᱣᱟ ᱥᱟᱶᱛᱟ ᱨᱮᱱᱟᱜ ᱮᱱᱮᱡ ᱥᱮᱨᱮᱧ ᱵᱟᱨᱮᱛᱮ᱾ ᱜᱚᱢᱠᱮ ᱡᱚᱦᱟᱨ ᱜᱮ, ᱠᱟᱹᱴᱤᱡ ᱵᱟᱨ ᱯᱚᱫ ᱞᱟᱹᱭ ᱧᱚᱜ᱾ ᱡᱚᱦᱟᱨ, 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 ᱡᱚᱦᱟᱨ᱾ ᱟᱹᱰᱤ ᱨᱟᱹᱥᱠᱟᱹ ᱟᱹᱭᱠᱟᱹᱜ ᱠᱟᱱᱟ᱾ ᱱᱚᱣᱟ ᱫᱚ ᱵᱟᱪᱨᱟ ᱵᱟᱡᱟᱨ ᱠᱚᱢᱤᱴᱤ ᱥᱮ ᱠᱞᱟᱵᱽ ᱯᱟᱥᱴᱟ ᱥᱮᱫ ᱠᱷᱚᱱ ᱟᱹᱛᱩ ᱰᱚᱦᱚᱰᱟᱝᱨᱤ, ᱡᱟᱢᱥᱮᱫᱽᱯᱩᱨ, ᱯᱩᱨᱵᱤ ᱥᱤᱝᱵᱷᱩᱢ, ᱵᱚᱦᱲᱟᱜᱩᱲᱟᱹ ᱯᱨᱚᱠᱷᱚᱸᱰ ᱟᱨ ᱯᱟᱨᱥᱳᱱ ᱛᱷᱟᱱᱟ ᱪᱷᱮᱛᱨᱚ ᱨᱮ ᱱᱚᱣᱟ ᱫᱚ ᱵᱟᱪᱨᱟ ᱵᱟᱭᱟᱨ ᱠᱞᱟᱵᱽ ᱰᱚᱦᱚᱰᱟᱝᱨᱤ ᱯᱟᱥᱴᱟ ᱥᱮᱫ ᱠᱷᱚᱱ ᱟᱹᱰᱤ ᱡᱟᱸᱠ ᱡᱚᱢᱚᱠ ᱯᱩᱭᱞᱩ ᱥᱮᱨᱢᱟ ᱵᱟᱹᱨᱩ ᱰᱩᱝᱨᱤ ᱵᱩᱨᱩ ᱯᱟᱛᱟ ᱠᱚ ᱥᱟᱯᱲᱟᱣ ᱟᱠᱟᱫᱼᱟ᱾ ᱟᱨ ᱥᱤᱸᱜᱟᱹᱲ ᱦᱚᱸ ᱞᱟᱜᱽᱬᱮ ᱮᱱᱮᱡ ᱦᱮᱯᱨᱟᱣ ᱢᱮᱱᱟᱜ ᱟᱠᱟᱫᱼᱟ ᱟᱨ ᱱᱟᱱᱟ ᱦᱩᱱᱟᱹᱨ ᱠᱷᱮᱞᱳᱰ ᱦᱮᱯᱨᱟᱣ ᱦᱚᱞᱟ ᱠᱷᱚᱱ ᱛᱮᱦᱮᱧ ᱠᱷᱚᱱ ᱱᱚᱣᱟ ᱛᱟᱦᱮᱸ ᱠᱟᱱᱟ᱾ ᱟᱨ ᱱᱚᱣᱟ ᱯᱟᱛᱟ ᱟᱹᱰᱤ ᱡᱟᱸᱠ ᱡᱚᱢᱚᱠ ᱛᱮ ᱨᱚᱢᱚᱡᱽ ᱨᱩᱥᱤᱠᱟ ᱢᱟᱰᱮᱨ ᱡᱩᱜᱤᱥ ᱦᱚᱲ, ᱱᱩᱠᱩ ᱢᱟᱰᱮᱨ ᱱᱚᱰᱮ ᱥᱮᱴᱮᱨ ᱢᱮᱱᱟᱜ ᱟᱠᱟᱫ ᱠᱚᱣᱟ᱾ ᱟᱨ ᱫᱟᱜ ᱟᱨ ᱡᱟᱹᱲᱤ ᱠᱷᱟᱹᱛᱤᱨ ᱛᱮ ᱦᱚᱭᱛᱳ ᱟᱨ ᱢᱤᱫᱴᱟᱝ ᱢᱟᱰᱮᱨ ᱵᱟᱠᱚ ᱥᱮᱴᱮᱨ ᱫᱟᱲᱮ ᱠᱟᱣᱟ᱾ ᱱᱚᱣᱟ ᱨᱮ ᱦᱮᱡ ᱠᱟᱛᱮ ᱟᱹᱰᱤ ᱨᱟᱹᱥᱠᱟᱹ ᱞᱤᱧ ᱟᱹᱭᱠᱟᱹᱣ ᱠᱮᱜᱼᱟ, ᱟᱹᱰᱤ ᱠᱩᱥᱤ ᱞᱤᱧ ᱟᱹᱭᱠᱟᱹᱣ ᱠᱮᱜᱼᱟ᱾ ᱟᱨ ᱵᱟᱪᱨᱟ ᱵᱟᱭᱟᱨ ᱠᱞᱟᱵᱽ ᱠᱚ ᱟᱹᱰᱤ ᱞᱤᱧ ᱥᱟᱨᱦᱟᱣ ᱠᱚᱣᱟ ᱡᱮ ᱟᱪᱪᱷᱟ ᱜᱚᱢᱠᱮ, ᱟᱹᱵᱤᱱᱟᱜ ᱧᱩᱛᱩᱢ ᱢᱟ ᱵᱟᱹᱵᱤᱱ ᱞᱟᱹᱭ ᱞᱮᱫ ᱫᱚ᱾ ᱟᱹᱞᱤᱧᱟᱜ ᱧᱩᱛᱩᱢ ᱫᱚ ᱨᱚᱵᱤᱪᱟᱸᱫᱽ ᱢᱟᱨᱰᱤ᱾ ᱦᱳᱭ᱾ ᱟᱹᱞᱤᱧᱟᱜ ᱡᱟᱦᱟᱸ ᱧᱩᱛᱩᱢ ᱟᱨ ᱱᱩᱠᱤᱱᱟᱜ ᱦᱚᱸ ᱤᱱᱟᱹᱜᱮ ᱧᱩᱛᱩᱢ᱾ ᱤᱱᱟᱹᱜᱮ ᱧᱩᱛᱩᱢ ᱟᱹᱞᱤᱧ ᱦᱚᱸ ᱠᱟᱱᱟ᱾ ᱨᱚᱵᱤ ᱢᱟᱱᱰᱤ ᱟᱨ ᱱᱩᱭ ᱫᱚ ᱨᱚᱵᱤᱪᱟᱸᱫᱽ ᱢᱟᱱᱰᱤ᱾ ᱢᱟᱱᱰᱤ, ᱦᱳᱭ᱾ ᱟᱨ ᱜᱟᱛᱮ ᱡᱚᱴᱟᱣ ᱱᱚᱣᱟ ᱵᱩᱨᱩ ᱯᱟᱛᱟ ᱦᱩᱭᱩᱜ ᱠᱟᱱᱛᱮ ᱟᱹᱰᱤ ᱫᱤᱱ ᱯᱚᱨᱮ ᱡᱚᱴᱟᱣ ᱦᱩᱭᱮᱱᱟ᱾ ᱟᱨ ᱟᱭᱢᱟ ᱯᱮᱲᱟ ᱠᱚ, ᱯᱨᱚᱵᱷᱩ ᱠᱚ ᱦᱤᱲᱤᱧ ᱦᱤᱯᱤᱲᱤᱧ ᱛᱟᱦᱮᱸ ᱠᱟᱱᱟ᱾ ᱱᱚᱣᱟ ᱟᱭᱳᱡᱤᱛ ᱯᱨᱳᱜᱨᱟᱢ ᱨᱮ ᱟᱹᱰᱤ ᱠᱩᱥᱤᱛᱮ ᱥᱟᱢᱮᱞᱟᱭ ᱠᱚ ᱧᱟᱯᱟᱢ ᱠᱟᱱᱟ᱾ ᱱᱚᱣᱟ ᱨᱮ ᱟᱹᱰᱤ ᱠᱩᱥᱤ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱟᱵᱚᱣᱟᱜ ᱡᱟᱹᱛᱤ ᱥᱟᱶᱛᱟ ᱨᱮᱱᱟᱜ ᱞᱟᱭ ᱞᱟᱠᱪᱟᱨ ᱟᱹᱨᱤᱪᱟᱹᱞᱤ ᱱᱚᱣᱟ ᱡᱟᱛᱮ ᱵᱟᱧᱪᱟᱣ ᱫᱚᱦᱚᱜ ᱢᱟ᱾ ᱟᱵᱚᱣᱟᱜ ᱱᱚᱣᱟ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱫᱚ ᱥᱮᱫᱟᱭ ᱠᱷᱚᱱ ᱜᱮ ᱟᱹᱰᱤ ᱨᱟᱹᱥᱠᱟᱹ ᱨᱚᱢᱚᱡᱽ ᱨᱮᱱᱟᱜ ᱡᱟᱹᱛᱤ ᱠᱟᱱ ᱛᱟᱵᱚᱱᱟ᱾ ᱟᱨ ᱱᱚᱣᱟ ᱯᱟᱛᱟ ᱮᱱᱮᱡ ᱡᱮᱢᱚᱱ ᱱᱚᱝᱠᱟ ᱡᱚᱢᱠᱟᱣ ᱛᱟᱦᱮᱱ ᱢᱟ, ᱟᱨ ᱱᱚᱣᱟ ᱥᱟᱶᱛᱮ ᱫᱚᱝ, ᱞᱟᱜᱽᱬᱮ, ᱞᱩᱦᱨᱤ, ᱠᱮᱣᱴᱟ, ᱟᱭᱢᱟ ᱮᱱᱮᱡ ᱥᱮᱨᱮᱧ ᱠᱚ ᱟᱵᱚᱣᱟᱜ ᱵᱚᱱᱫᱚᱜ ᱠᱟᱱᱟ, ᱢᱟᱱᱮ ᱦᱤᱲᱤᱧᱚᱜ ᱠᱟᱱᱟ᱾ ᱚᱱᱟ ᱠᱷᱟᱹᱛᱤᱨ ᱡᱚᱛᱚ ᱢᱤᱫᱴᱟᱝ ᱢᱟᱹᱡᱷᱤ, ᱢᱤᱫᱴᱟᱝ ᱡᱟᱦᱮᱨ ᱜᱟᱲ, ᱢᱤᱫᱴᱟᱝ ᱫᱷᱚᱨᱚᱢ ᱜᱟᱲ ᱞᱮᱠᱟᱛᱮ ᱱᱚᱝᱠᱟ ᱛᱟᱦᱮᱱ ᱢᱟ᱾ ᱟᱨ ᱛᱩᱢᱫᱟᱜ ᱴᱟᱢᱟᱠ ᱦᱚᱸ ᱛᱟᱦᱮᱱ ᱢᱟ, ᱟᱨ ᱮᱱᱮᱡ ᱥᱮᱨᱮᱧ ᱟᱹᱨᱤᱪᱟᱹᱞᱤ ᱦᱚᱸ ᱱᱚᱣᱟ ᱵᱟᱧᱪᱟᱜ ᱛᱟᱵᱚᱱ ᱢᱟ᱾ ᱚᱱᱟ ᱠᱚ ᱫᱤᱥ ᱦᱩᱫᱤᱥ ᱠᱷᱟᱹᱛᱤᱨ ᱜᱮ ᱱᱩᱠᱩ ᱠᱚᱢᱤᱴᱤ ᱠᱚ ᱟᱹᱰᱤ ᱞᱟᱯᱷᱟᱝ ᱠᱚ ᱩᱭᱦᱟᱹᱨ ᱟᱠᱟᱫᱼᱟ᱾ ᱱᱚᱣᱟ ᱡᱟᱛᱮ ᱟᱨᱚ ᱦᱤᱡᱩᱜ ᱠᱟᱱ ᱨᱮ ᱟᱨᱚ ᱵᱨᱤᱦᱚᱛ ᱵᱷᱟᱵᱽᱛᱮ ᱟᱹᱰᱤ ᱢᱟᱱᱮ ᱪᱮᱦᱨᱟ ᱫᱷᱟᱨᱟᱛᱮ ᱥᱟᱯᱲᱟᱜ ᱢᱟ, ᱱᱤᱭᱟᱹ ᱜᱮ ᱟᱹᱞᱤᱧᱟᱜ ᱢᱮᱱ᱾ ᱯᱷᱟᱹᱜᱩᱱ ᱵᱚᱸᱜᱟ ᱨᱮᱱᱟᱜ 20 ᱛᱟᱹᱨᱤᱠᱷ ᱱᱚᱝᱠᱟ ᱜᱮ ᱦᱩᱭ ᱟᱠᱟ ᱛᱟᱦᱮᱱ ᱢᱟ᱾ ᱟᱨ ᱡᱟᱦᱟᱸ ᱜᱮ ᱦᱮᱯᱨᱟᱣ ᱞᱮᱠᱟᱛᱮ ᱵᱚᱱ ᱫᱚᱦᱚ ᱟᱠᱟᱫᱼᱟ, ᱮᱱᱠᱷᱟᱱ ᱚᱱᱟ ᱠᱚᱦᱚᱸ ᱡᱚᱛᱚ ᱱᱚᱝᱠᱟ ᱜᱮ ᱦᱩᱭ ᱥᱟᱹᱛ ᱤᱫᱤᱜ ᱢᱟ᱾ ᱟᱨ ᱟᱵᱚᱣᱟᱜ ᱞᱟᱠᱪᱟᱨ ᱮᱱᱮᱡ ᱥᱮᱨᱮᱧ ᱠᱚ ᱚᱱᱟ ᱡᱤᱭᱟᱹᱲ ᱛᱟᱦᱮᱱ ᱛᱟᱵᱚᱱ ᱢᱟ᱾ ᱛᱩᱢᱫᱟᱜ, ᱴᱟᱢᱟᱠ, ᱨᱮᱜᱽᱲᱟ, ᱪᱚᱲᱪᱩᱲᱤ, ᱡᱷᱟᱹᱭ, ᱠᱚᱨᱛᱟᱞ, ᱱᱚᱣᱟ ᱮᱱᱮᱡ ᱥᱮᱨᱮᱧ ᱛᱮᱫᱚ ᱛᱩᱢᱫᱟᱜ ᱴᱟᱢᱟᱠ ᱨᱮ ᱵᱚᱸᱜᱟ ᱫᱟᱲᱮ ᱢᱮᱱᱟᱜᱼᱟ᱾ ᱚᱱᱟᱛᱮ ᱟᱵᱚ ᱵᱚ ᱮᱱᱮᱡᱮᱫ ᱠᱷᱟᱱ ᱥᱟᱶᱛᱟ ᱨᱮ ᱥᱮᱨᱢᱟ ᱥᱚᱨᱚᱜᱽ ᱨᱤᱱ ᱵᱚᱸᱜᱟ ᱵᱩᱨᱩ ᱠᱚᱦᱚᱸ ᱠᱚ ᱮᱱᱮᱡᱮᱜᱼᱟ᱾ ᱱᱚᱣᱟ ᱢᱮᱞᱟᱱ ᱴᱟᱺᱰᱤ ᱨᱮ ᱵᱚᱸᱜᱟ ᱵᱩᱨᱩ ᱠᱚᱦᱚᱸ ᱢᱮᱱᱟᱜ ᱟᱠᱟᱫ ᱠᱚᱣᱟ, ᱟᱨ ᱥᱩᱨ ᱨᱮ ᱡᱟᱦᱮᱨ ᱜᱟᱲ ᱦᱚᱸ ᱢᱮᱱᱟᱜ ᱟᱠᱟᱫᱼᱟ, ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ᱾ ᱮᱱᱠᱷᱟᱱ ᱟᱹᱰᱤ ᱠᱩᱥᱤ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱟᱨ ᱚᱱᱮ ᱡᱮ ᱩᱱᱟᱹᱜ ᱫᱤᱱ ᱵᱟᱝ ᱦᱩᱭ ᱞᱮᱱ ᱛᱟᱦᱮᱸᱫ ᱛᱮ ᱟᱭᱢᱟ ᱠᱚ ᱯᱮᱲᱟ ᱠᱚ ᱯᱨᱚᱵᱷᱩ ᱠᱚ ᱵᱟᱠᱚ ᱦᱮᱡ ᱫᱟᱲᱮᱭᱟᱜ ᱠᱟᱱ ᱛᱟᱦᱮᱸᱫ᱾ ᱦᱳᱭ, ᱦᱳᱭ᱾ ᱚᱱᱟ ᱫᱚ ᱱᱚᱣᱟ ᱴᱚᱴᱷᱟ ᱨᱮᱱ ᱦᱚᱯᱚᱱ ᱮᱨᱟ ᱡᱟᱶᱟᱭ ᱜᱚᱢᱠᱮ ᱠᱚ ᱨᱮᱦᱚᱸ ᱠᱚ ᱫᱩ ᱫᱮᱞᱟ ᱟᱠᱟᱱᱟ, ᱦᱮᱡ ᱟᱠᱟᱱᱟ ᱠᱚ᱾ ᱟᱨ ᱟᱹᱰᱤ ᱠᱩᱥᱤ ᱛᱮ ᱢᱤᱫᱴᱮᱱ ᱢᱤᱞᱚᱱ ᱥᱚᱢᱟᱨᱳᱦ ᱞᱮᱠᱟ ᱵᱩᱡᱷᱟᱹᱜ ᱠᱟᱱᱟ᱾ ᱟᱨ ᱢᱤᱫᱴᱮᱱ ᱱᱚᱣᱟ ᱥᱟᱶᱛᱮ ᱢᱤᱫᱴᱮᱱ ᱱᱟᱣᱟ ᱩᱯᱨᱩᱢ, ᱱᱟᱣᱟ ᱪᱤᱱᱦᱟᱹᱯ, ᱱᱟᱣᱟ ᱯᱮᱲᱟ ᱠᱚ ᱥᱟᱞᱟᱜ ᱜᱟᱛᱮ᱾ ᱵᱟᱵᱚ ᱞᱟᱹᱭᱟ ᱦᱤᱦᱤᱲᱤ ᱯᱤᱯᱤᱲᱤ ᱨᱮ ᱡᱚᱱᱚᱢ ᱞᱮᱱᱟ, ᱠᱷᱚᱡᱽ ᱠᱷᱟᱵᱚᱱ ᱨᱮᱵᱚᱱ ᱠᱷᱚᱡᱽ ᱞᱮᱱᱟ, ᱦᱟᱨᱟᱛᱟ ᱵᱩᱨᱩ ᱨᱮᱵᱚᱱ ᱦᱟᱨᱟ ᱞᱮᱱᱟ, ᱥᱟᱥᱟᱝ ᱵᱮᱲᱟ ᱨᱮᱵᱚ ᱡᱟᱹᱛᱤ ᱛᱟᱞᱟ ᱞᱮᱱᱟ᱾ ᱦᱳᱭ, ᱦᱳᱭ᱾ ᱢᱟᱥᱮ ᱚᱱᱟ ᱠᱚ ᱜᱟᱲ ᱠᱚ, ᱢᱟᱱᱮ ᱟᱵᱚᱣᱟᱜ ᱡᱩᱢᱤᱫ ᱟᱹᱛᱩ ᱫᱤᱥᱚᱢ ᱡᱟᱦᱟᱸ ᱠᱚ ᱫᱷᱚᱨᱚᱢ ᱜᱚᱨᱟᱢ ᱠᱚ ᱥᱟᱹᱜᱩᱱ ᱠᱟᱛᱮ ᱠᱚ ᱛᱚᱞ ᱞᱮᱫ ᱛᱟᱦᱮᱸᱫ, ᱚᱱᱟ ᱠᱚ ᱱᱚᱣᱟ ᱫᱷᱚᱨᱚᱢ ᱜᱚᱨᱟᱢ ᱚᱱᱠᱟ ᱥᱮᱫᱟᱭ ᱡᱩᱜᱽ ᱡᱟᱯᱟᱜ ᱠᱷᱚᱡ ᱢᱮᱱᱟᱜ ᱟᱠᱟᱫ ᱵᱚᱱᱟ ᱢᱤᱫ ᱞᱮᱛᱟᱲ ᱜᱮ ᱟᱵᱚ ᱡᱟᱦᱮᱨ ᱵᱚᱸᱜᱟ ᱥᱟᱱᱛᱟᱲ ᱠᱚ᱾ ᱟᱫᱚ ᱡᱟᱜᱮ ᱵᱚᱸᱜᱟ ᱵᱩᱨᱩ ᱟᱹᱨᱤᱪᱟᱹᱞᱤ ᱠᱚ, ᱥᱮᱨᱣᱟ ᱠᱚ, ᱨᱚᱲ ᱠᱚ ᱱᱟᱥᱮᱱᱟᱜ ᱦᱟᱱᱛᱮ ᱱᱟᱛᱮ ᱟᱠᱟᱱ ᱛᱟᱵᱚᱱᱟ, ᱢᱮᱱᱠᱷᱟᱱ ᱟᱵᱚ ᱫᱚ ᱱᱤᱯᱷᱩᱴ ᱥᱟᱱᱛᱟᱲ ᱟᱹᱫᱤᱢ ᱟᱹᱫᱤᱵᱟᱹᱥᱤ ᱠᱟᱱᱟ ᱵᱚᱱ᱾ ᱱᱚᱣᱟ ᱯᱟᱦᱪᱟᱱ ᱠᱮ ᱥᱟᱛ ᱟᱵᱚᱣᱟᱜ ᱰᱚᱠᱩᱢᱮᱱᱴᱟᱨᱤ, ᱟᱵᱚᱣᱟᱜ ᱞᱟᱭᱼᱞᱟᱠᱪᱟᱨ, ᱟᱵᱚᱣᱟᱜ ᱠᱟᱞᱪᱟᱨᱟᱞ ᱟᱨ ᱟᱵᱚᱣᱟᱜ ᱚᱱᱟ ᱰᱨᱮᱥ ᱯᱳᱥᱟᱠ ᱦᱚᱨᱚᱜ ᱥᱟᱢᱟᱱᱚᱢ ᱠᱚ ᱱᱚᱣᱟ ᱠᱚ ᱛᱟᱦᱮᱱ ᱢᱟ᱾ ᱟᱵᱚ ᱫᱚ ᱟᱵᱚ ᱞᱮᱠᱟᱛᱮ ᱵᱟᱧᱪᱟᱜ ᱦᱩᱭᱩᱜ ᱛᱟᱵᱚᱱᱟ, ᱫᱤᱠᱩ ᱞᱮᱠᱟ ᱫᱚ ᱵᱟᱝᱟ᱾ ᱦᱳᱭ, ᱦᱳᱭ᱾ ᱟᱫᱚ ᱛᱮᱦᱮᱧ ᱫᱚ ᱱᱟᱜ ᱯᱟᱛᱟ ᱫᱚ ᱪᱟᱵᱟ ᱟᱠᱟᱱᱟ᱾ ᱟᱫᱚ ᱦᱚᱞᱟ ᱢᱟ ᱡᱟᱦᱟᱸ ᱜᱮ ᱡᱚᱢ ᱧᱩ ᱵᱟᱲᱟ ᱦᱩᱭᱱᱟ, ᱟᱫᱚ ᱧᱤᱫᱟᱹ ᱡᱟᱹᱯᱤᱫ ᱦᱩᱭᱱᱟ᱾ ᱡᱟᱹᱯᱤᱫ ᱯᱚᱨᱮ ᱟᱫᱚ ᱛᱮᱦᱮᱧ ᱥᱮᱛᱟᱜ ᱨᱮ ᱟᱫᱚ ᱵᱟᱹᱦᱩ ᱫᱚ ᱦᱟᱹᱠᱩᱭ ᱦᱟᱛᱟᱣ ᱟᱠᱟᱫ ᱠᱚᱣᱟ᱾ ᱛᱤᱱᱟᱹᱜ ᱠᱚ? ᱫᱮᱠᱷᱟᱣ ᱠᱚᱢᱮ ᱦᱚᱲ᱾ ᱱᱩᱠᱩ ᱯᱮᱭᱟ᱾ ᱯᱮᱭᱟ ᱠᱚ, ᱢᱟᱱᱮ ᱯᱮ ᱦᱚᱲ ᱟᱞᱮ ᱛᱚ, ᱟᱞᱮ ᱦᱚᱯᱚᱱ ᱯᱚᱨᱤᱵᱟᱨ ᱛᱟᱞᱮ᱾ ᱤᱧ ᱵᱟᱵᱟ ᱟᱨ ᱟᱹᱞᱤᱧ ᱦᱟᱲᱟᱢ ᱵᱩᱲᱦᱤ ᱟᱨ ᱤᱧ ᱵᱟᱵᱟ ᱦᱟᱹᱱᱤ ᱥᱠᱩᱞᱮ ᱨᱮᱰᱤ ᱪᱟᱵᱟ ᱟᱠᱟᱱᱟ᱾ ᱱᱚᱛᱮ ᱧᱚᱜ ᱦᱤᱡᱩᱜ ᱢᱮ ᱵᱟ᱾ ᱱᱩᱭ ᱫᱚ ᱥᱠᱩᱞᱮ ᱪᱟᱞᱟᱜ ᱠᱟᱱᱟ ᱱᱟᱦᱟᱜ᱾ ᱟᱫᱚ ᱪᱮᱫ ᱥᱟᱞᱟᱜ ᱮᱢ ᱡᱚᱢ ᱠᱮᱜᱼᱟ ᱵᱟ? ᱤᱧ? ᱦᱚᱞᱟᱱᱟᱜ ᱫᱟᱹᱞ ᱨᱟᱥᱮ ᱟᱨ ᱚᱸᱰᱟ? ᱦᱳᱭ᱾ ᱚ, ᱦᱚᱞᱟᱱᱟᱜ ᱫᱟᱹᱞ ᱨᱟᱥᱮ ᱟᱨ ᱚᱸᱰᱟ ᱥᱟᱞᱟᱜ ᱜᱮ ᱤᱧ ᱵᱟᱵᱟ ᱫᱚ ᱡᱚᱢ ᱠᱮᱜᱼᱟ᱾ ᱟᱫᱚ ᱱᱤᱛᱚᱜ ᱫᱚ ᱥᱠᱩᱞᱮ ᱪᱟᱞᱟᱜᱼᱟ᱾ ᱟᱨ ᱫᱩ ᱛᱚᱵᱮ ᱵᱟ, ᱟᱢ ᱫᱚ ᱪᱟᱞᱟᱜ ᱢᱮ ᱥᱠᱩᱞ, ᱦᱮᱸ? ᱟᱫᱚ ᱪᱟᱞᱟᱣᱮᱱᱟ ᱤᱧ ᱵᱟᱵᱟ ᱫᱚ᱾ ᱟᱨ ᱱᱩᱭ ᱫᱚ ᱦᱟᱹᱠᱩ ᱥᱟᱞᱟᱜ ᱮ ᱪᱷᱩᱴᱟᱹᱣ ᱠᱟᱱᱟ ᱯᱩᱨᱟᱹ ᱱᱟᱦᱟᱜ᱾ ᱟᱫᱚ ᱱᱩᱭ ᱡᱟᱦᱟᱸ ᱛᱤᱱᱟᱹᱜ ᱥᱟᱨᱮᱡ ᱩᱛᱩ ᱛᱟᱦᱮᱸ ᱠᱟᱱᱟ, ᱚᱱᱟ ᱢᱟ ᱤᱧ ᱵᱟᱵᱟᱭ ᱡᱚᱢ ᱜᱚᱫ ᱠᱟᱫᱟ᱾ ᱟᱫᱚ ᱱᱤᱛᱚᱜ ᱱᱩᱠᱩ ᱦᱟᱹᱠᱩ ᱠᱚ ᱤᱥᱤᱱ ᱯᱚᱨᱮ ᱱᱟᱦᱟᱜ ᱤᱧ ᱫᱩᱧ ᱡᱚᱢᱟ, ᱨᱮᱸᱜᱮᱡ ᱫᱚ ᱨᱮᱸᱜᱮᱡ ᱤᱧ ᱠᱟᱱᱟ᱾ ᱛᱚ ᱦᱚᱞᱟ ᱢᱤᱫᱴᱟᱝ ᱵᱟᱹᱦᱩ ᱮᱱᱮᱡ ᱛᱮ ᱢᱤᱫᱴᱟᱝ ᱴᱷᱤᱞᱤ ᱫᱟᱲᱮ ᱟᱠᱟᱱᱟᱭ, ᱵᱩᱡᱷᱟᱹᱣ? ᱚᱱᱟᱧ ᱫᱮᱠᱷᱟᱣ ᱟᱯᱮᱭᱟ ᱱᱟᱦᱟᱜ᱾ ᱱᱚᱜᱼᱚ ᱱᱟ ᱴᱷᱤᱞᱤ ᱛᱟᱵᱚᱱ, ᱴᱷᱤᱞᱤ ᱥᱮ ᱜᱟᱜᱽᱨᱟ ᱯᱮ ᱞᱟᱹᱭᱟ, ᱜᱚᱭᱨᱟ ᱯᱮ ᱞᱟᱹᱭᱟ, ᱚᱠᱚᱭ ᱚᱠᱟ ᱥᱮᱫ᱾ ᱱᱚᱜᱼᱚ ᱱᱟ ᱫᱟᱲᱮ ᱟᱠᱟᱱᱟ ᱵᱟᱹᱦᱩ᱾ ᱚᱠᱟ ᱞᱮᱠᱟ ᱛᱟᱨᱮ ᱮᱱᱮᱡ ᱠᱮᱜᱼᱟ, ᱯᱷᱟᱥᱴ ᱢᱟ ᱵᱟᱭ ᱫᱟᱲᱮ ᱞᱮᱱᱟ᱾ ᱯᱷᱟᱥᱴ ᱨᱮ ᱛᱟᱦᱮᱸ ᱠᱟᱱᱟ ᱢᱤᱫᱴᱟᱝ ᱯᱷᱮᱱ, ᱥᱮᱠᱮᱱᱰ ᱨᱮ ᱛᱟᱦᱮᱸ ᱠᱟᱱᱟ ᱯᱷᱮᱱ᱾ ᱚᱱᱟ ᱡᱩᱜᱤ ᱥᱚᱨᱮᱱ ᱠᱚ ᱤᱫᱤ ᱠᱮᱜᱼᱟ᱾ ᱜᱤᱫᱽᱨᱟᱹ ᱟᱭᱳ ᱦᱚᱲ ᱛᱤᱱᱟᱹᱜ ᱮᱱᱮᱡᱟ ᱟᱫᱚ᱾ ᱡᱟᱠ, ᱢᱚᱴᱟᱢᱩᱴᱤ ᱮᱱᱮᱡ ᱠᱟᱛᱮ ᱱᱟᱦᱟᱜ ᱱᱚᱣᱟ ᱫᱟᱲᱮ ᱟᱠᱟᱱᱟ᱾ ᱱᱚᱣᱟ ᱜᱮᱛᱚ ᱵᱷᱟᱹᱜᱤᱭᱟ᱾ ᱚᱱᱟᱜᱮ ᱢᱟᱨᱟᱝ ᱠᱟᱛᱷᱟ ᱫᱚ᱾ ᱥᱤᱛᱩᱝ ᱫᱤᱱ ᱫᱟᱜ ᱠᱚ ᱥᱤᱛᱩᱝ ᱫᱤᱱ ᱱᱟᱦᱟᱜ ᱫᱟᱜ ᱠᱚ ᱱᱚᱣᱟ ᱠᱚᱛᱮ ᱟᱹᱜᱩ ᱵᱟᱲᱟ ᱦᱩᱭᱩᱜᱼᱟ, ᱟᱨ ᱧᱩ ᱵᱟᱲᱟ ᱦᱩᱭᱩᱜᱼᱟ᱾ ᱧᱩ ᱵᱟᱲᱟ ᱦᱩᱭᱩᱜᱼᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱵᱚᱱ᱾ ᱠᱩᱥᱤᱭᱟᱜ ᱠᱷᱟᱱ ᱯᱮ ᱞᱟᱭᱤᱠ, ᱥᱮᱭᱟᱨ ᱯᱮ ᱟᱨ ᱥᱟᱵᱥᱠᱨᱟᱭᱤᱵ ᱯᱮ᱾